ᱤᱧᱤᱧ ᱚᱱᱩᱢᱟᱱ ᱫᱟᱲᱮᱭᱟᱜ ᱠᱟᱱᱟ, ᱱᱚᱣᱟ ᱵᱷᱤᱰᱤᱭᱳ ᱡᱟᱦᱟᱸᱭ ᱜᱮᱯᱮ ᱧᱮᱞᱮᱫ, ᱡᱚᱛᱚ 12 ᱠᱷᱚᱱ 25 ᱵᱚᱨᱥᱚ ᱵᱷᱤᱛᱨᱤ ᱨᱮ ᱛᱟᱦᱮᱸ ᱟᱠᱟᱱ ᱵᱚᱭᱚᱥ ᱦᱚᱲ ᱜᱮᱯᱮ ᱧᱮᱞᱮᱫᱼᱟ᱾ ᱟᱯᱮ ᱦᱚᱸ ᱟᱯᱮᱭᱟᱜ ᱢᱚᱱᱮ ᱨᱮ ᱟᱹᱰᱤ ᱢᱟᱨᱟᱝ ᱢᱟᱨᱟᱝ ᱠᱩᱠᱢᱩ ᱥᱟᱧᱪᱟᱣ ᱟᱛᱮ ᱯᱮ ᱫᱚᱦᱚ ᱟᱠᱟᱫᱼᱟ, ᱟᱨ ᱚᱱᱟ ᱯᱩᱨᱟᱹᱣ ᱞᱟᱹᱜᱤᱫ ᱛᱮ ᱟᱯᱮ ᱦᱚᱸᱯᱮ ᱟᱥᱟᱭᱮᱫᱼᱟ᱾ ᱢᱮᱱᱠᱷᱟᱱ ᱥᱟᱹᱨᱤ ᱠᱟᱛᱷᱟ ᱫᱚ ᱱᱚᱣᱟ ᱡᱮ, ᱚᱸᱰᱮ ᱠᱷᱚᱱ 99% ᱦᱚᱲ ᱟᱠᱚᱣᱟᱜ ᱠᱩᱠᱢᱩ ᱵᱟᱠᱚ ᱯᱩᱨᱟᱹᱣ ᱫᱟᱲᱮᱭᱟᱜᱼᱟ, ᱪᱮᱫᱟᱜ ᱪᱮ ᱟᱠᱚ ᱟᱠᱚ ᱪᱮᱛᱟᱱ ᱨᱮ ᱵᱟᱠᱚ ᱡᱤᱛᱟᱹᱣ ᱫᱟᱲᱮᱭᱟᱜᱼᱟ᱾ ᱟᱨ ᱛᱟᱭᱚᱢ ᱛᱮᱠᱚ ᱩᱭᱦᱟᱹᱨ ᱵᱟᱲᱟᱭᱟ, ᱡᱩᱫᱤ ᱦᱩᱱᱟᱹᱝ ᱢᱳᱵᱟᱭᱤᱞ ᱨᱮ ᱵᱤᱥᱛᱤ ᱥᱚᱢᱚᱭ ᱵᱟᱹᱧ ᱮᱢ ᱠᱮ ᱠᱷᱟᱱ, ᱡᱩᱫᱤ ᱦᱩᱱᱟᱹᱝ ᱦᱳᱣᱟᱴᱥᱚᱯ ᱯᱷᱮᱥᱵᱩᱠ ᱨᱮ ᱪᱮᱴᱤᱝ ᱛᱮ ᱵᱤᱥᱛᱤ ᱥᱚᱢᱚᱭ ᱵᱟᱹᱧ ᱠᱷᱟᱸᱰᱟᱣ ᱠᱮ ᱠᱷᱟᱱ, ᱮᱱᱠᱷᱟᱱ ᱛᱮᱦᱮᱧ ᱤᱧ ᱱᱚᱣᱟ ᱡᱟᱭᱜᱟ ᱨᱮ ᱵᱟᱭ ᱛᱟᱦᱮᱸ ᱦᱩᱭᱟᱜ ᱫᱤᱧᱟ ᱟᱨ ᱱᱟᱞᱦᱟ ᱛᱩᱢᱟᱹᱞ ᱥᱮᱱᱚᱜ ᱵᱟᱭ ᱯᱟᱲᱟᱣᱟᱜ ᱫᱤᱧᱟ᱾ ᱥᱮᱫᱟᱭ ᱠᱷᱚᱱ ᱜᱮ ᱱᱚᱣᱟ ᱠᱟᱛᱷᱟ ᱥᱟᱹᱨᱤᱭᱟᱛᱮ ᱢᱮᱱᱟᱜᱼᱟ ᱵᱚᱭᱦᱟ, ᱡᱟᱦᱟᱸᱭ ᱜᱮ ᱢᱩᱥᱠᱤᱞ ᱠᱟᱹᱢᱤ ᱥᱟᱞᱟᱜ ᱵᱟᱭ ᱩᱯᱨᱩᱢ ᱟᱠᱟᱱᱟ, ᱩᱱᱤ ᱛᱤᱥ ᱨᱮᱦᱚᱸ ᱵᱟᱭ ᱢᱟᱨᱟᱝ ᱦᱚᱲ ᱟᱠᱟᱱᱟ᱾ ᱡᱟᱦᱟᱸᱭ ᱦᱚᱲ ᱟᱡ ᱢᱟᱲᱟᱝ ᱮ ᱵᱚᱫᱚᱞ ᱟᱠᱟᱱᱟ, ᱩᱱᱤ ᱜᱮ ᱢᱤᱫ ᱫᱤᱱ ᱥᱟᱨᱟ ᱫᱩᱱᱤᱭᱟᱹᱭ ᱵᱚᱫᱚᱞ ᱟᱠᱟᱜᱼᱟ᱾ ᱪᱮᱫ ᱞᱮᱠᱟᱛᱮᱢ ᱵᱚᱫᱚᱞᱟ ᱟᱢ ᱟᱢᱟᱜ ᱡᱤᱵᱚᱱ? ᱫᱤᱱ ᱦᱤᱞᱳᱜ ᱦᱳᱣᱟᱴᱥᱚᱯ ᱯᱷᱮᱥᱵᱩᱠ ᱨᱮ ᱴᱟᱭᱤᱢ ᱯᱟᱥ ᱟᱛᱮ, ᱪᱮ ᱢᱳᱵᱟᱭᱤᱞ ᱨᱮ ᱯᱷᱨᱤ ᱯᱷᱟᱭᱟᱨ ᱯᱟᱵᱡᱤ ᱮᱱᱮᱡ ᱮᱱᱮᱡ ᱛᱮ? ᱡᱩᱫᱤ ᱟᱢ ᱚᱞᱚᱜ ᱯᱟᱲᱦᱟᱣ ᱜᱤᱫᱽᱨᱟᱹ ᱠᱟᱱᱟᱢ, ᱮᱱᱠᱷᱟᱱ ᱚᱞ ᱯᱟᱲᱦᱟᱣ ᱟᱛᱮ ᱜᱮᱢ ᱵᱚᱫᱚᱞ ᱫᱟᱲᱮᱭᱟᱜᱼᱟ᱾ ᱱᱚᱣᱟ ᱡᱤᱱᱤᱥ ᱟᱢᱟᱜ ᱛᱤ ᱨᱮᱜᱮ ᱢᱮᱱᱟᱜᱼᱟ᱾ ᱟᱢ ᱢᱤᱫᱴᱤᱡ ᱢᱟᱨᱟᱝ ᱦᱚᱲ ᱵᱮᱱᱟᱜ ᱥᱟᱱᱟᱭᱮᱫ ᱢᱮᱭᱟ ᱪᱮ ᱵᱷᱤᱲ ᱛᱟᱞᱟ ᱨᱤᱱᱤᱡ ᱦᱚᱲ? ᱢᱤᱫᱴᱤᱡ ᱠᱟᱛᱷᱟ ᱡᱚᱛᱚ ᱫᱤᱱ ᱞᱟᱹᱜᱤᱫ ᱩᱭᱦᱟᱹᱨ ᱫᱚᱦᱚ ᱠᱟᱜ ᱢᱮ, ᱵᱷᱤᱲ ᱛᱟᱞᱟ ᱨᱮᱫᱚ ᱥᱟᱦᱟᱥ ᱦᱤᱡᱩᱜ ᱜᱮᱭᱟ, ᱢᱮᱱᱠᱷᱟᱱ ᱥᱟᱹᱨᱤ ᱠᱟᱛᱷᱟ ᱫᱚ ᱱᱚᱣᱟ ᱡᱮ ᱵᱷᱤᱲ ᱛᱟᱞᱟ ᱨᱮᱫᱚ ᱟᱢᱟᱜ ᱩᱯᱨᱩᱢ ᱦᱚᱸᱢ ᱟᱫ ᱜᱮᱭᱟ᱾ ᱚᱱᱟ ᱠᱷᱟᱹᱛᱤᱨ ᱛᱤᱥ ᱨᱮᱦᱚᱸ ᱵᱷᱤᱲ ᱛᱟᱞᱟ ᱨᱤᱱᱤᱡ ᱦᱚᱲ ᱫᱚ ᱟᱞᱚᱢ ᱦᱩᱭᱩᱜᱼᱟ᱾ ᱡᱟᱦᱟᱱᱟᱜ ᱜᱮ ᱦᱩᱭᱮᱱ ᱟᱢᱟᱜ ᱠᱩᱠᱢᱩ, ᱰᱟᱠᱛᱚᱨ, ᱢᱟᱥᱴᱚᱨ, ᱤᱧᱡᱤᱱᱤᱭᱚᱨ, ᱩᱱᱟᱹᱜ ᱫᱷᱟᱹᱵᱤᱡ ᱢᱮᱦᱱᱚᱛ ᱢᱮ, ᱚᱱᱟ ᱦᱚᱸ ᱢᱤᱫᱴᱤᱡ ᱨᱮᱠᱚᱨᱰ ᱛᱟᱦᱮᱸ ᱩᱛᱟᱹᱨᱚᱜ ᱢᱟ᱾ ᱦᱚᱲ ᱠᱚ ᱵᱷᱟᱹᱵᱤ ᱢᱟ, ᱪᱮᱫ ᱞᱮᱠᱟᱨᱮ ᱱᱩᱭ ᱦᱚᱲ ᱩᱱᱟᱹᱜ ᱡᱤᱫᱽᱫᱤ ᱟᱛᱮ ᱠᱟᱹᱢᱤ ᱫᱟᱲᱮᱭᱟᱜᱼᱟᱭ᱾ ᱟᱢᱟᱜ ᱠᱚᱴᱷᱤᱱ ᱠᱟᱹᱢᱤ ᱪᱮᱛᱟᱱ ᱨᱮ ᱠᱚᱯᱟᱞ ᱨᱮᱭᱟᱝ ᱪᱮᱫ ᱚᱠᱟᱛ ᱦᱚᱸ ᱵᱟᱹᱱᱩᱜᱼᱟ ᱡᱮ ᱟᱢᱟᱜ ᱠᱩᱠᱢᱩ ᱵᱟᱭ ᱯᱩᱨᱟᱹᱣ ᱦᱚᱪᱚᱣᱟᱜ᱾ ᱩᱱᱟᱹᱜ ᱠᱟᱹᱢᱤ ᱢᱮ, ᱠᱚᱯᱟᱞ ᱦᱚᱸ ᱢᱤᱫ ᱫᱤᱱᱮ ᱢᱮᱛᱟᱢᱟ, "ᱤᱫᱤ ᱢᱮ ᱱᱚᱣᱟ, ᱤᱫᱤ ᱢᱮ, ᱱᱚᱣᱟ ᱪᱮᱛᱟᱱ ᱨᱮᱢᱟ ᱟᱢᱟᱜ ᱜᱮ ᱦᱚᱠ ᱢᱮᱱᱟᱜ᱾" 12 ᱠᱷᱚᱱ 25 ᱵᱚᱨᱥᱚ ᱵᱷᱤᱛᱨᱤ ᱨᱮ ᱢᱤᱫᱴᱤᱡ ᱦᱚᱲᱟᱜ ᱦᱚᱲᱢᱚ ᱨᱮ ᱩᱱᱟᱹᱜ ᱮᱱᱟᱨᱡᱤ ᱟᱨ ᱡᱤᱫᱽᱫᱤ ᱛᱟᱦᱮᱱᱟ, ᱚᱱᱟ ᱟᱨ ᱛᱟᱭᱚᱢ ᱛᱮ ᱵᱟᱢ ᱧᱟᱢ ᱫᱟᱲᱮᱭᱟᱜᱼᱟ᱾ ᱢᱮᱱᱠᱷᱟᱱ ᱪᱮᱫᱟᱜ ᱟᱢ ᱚᱱᱟ ᱮᱱᱟᱨᱡᱤ ᱵᱮᱠᱟᱨ ᱠᱟᱹᱢᱤ ᱨᱮᱢ ᱠᱷᱚᱨᱪᱚᱭᱮᱫᱼᱟ? ᱢᱤᱫ ᱫᱷᱟᱣ ᱩᱭᱦᱟᱹᱨ ᱵᱤᱰᱟᱹᱣ ᱢᱮ ᱱᱚᱣᱟ ᱠᱟᱛᱷᱟ᱾ ᱵᱚᱭᱦᱟ, ᱟᱢ ᱛᱮᱦᱮᱧ ᱥᱤᱸᱜᱟᱹᱲ ᱢᱤᱫᱴᱤᱡ ᱠᱟᱜᱚᱡᱽ ᱨᱮ ᱚᱞ ᱢᱮ ᱡᱮ ᱛᱤᱱᱟᱹᱝ ᱥᱚᱢᱚᱭ ᱵᱮᱠᱟᱨᱤᱭᱟᱹ ᱠᱟᱹᱢᱤ ᱨᱮᱢ ᱱᱚᱥᱴᱚᱭᱮᱫᱼᱟ ᱟᱨ ᱛᱤᱱᱟᱹᱝ ᱥᱚᱢᱚᱭ ᱟᱢᱟᱜ ᱵᱷᱚᱵᱤᱥᱥᱚᱛ ᱵᱮᱥ ᱦᱩᱭᱩᱜ ᱞᱟᱹᱜᱤᱫ ᱮᱢ ᱠᱟᱹᱢᱤ ᱠᱟᱱᱟ᱾ ᱡᱟᱦᱟᱸ ᱛᱤᱱᱟᱹᱜ ᱫᱤᱱ ᱫᱷᱟᱹᱵᱤᱡ ᱠᱟᱹᱢᱤ ᱵᱟᱢ ᱮᱛᱚᱦᱚᱵ ᱟᱠᱟᱫᱼᱟ, ᱩᱱᱟᱹᱜ ᱫᱤᱱ ᱫᱷᱟᱹᱵᱤᱡ ᱫᱚ ᱡᱚᱛᱚ ᱠᱟᱹᱢᱤ ᱜᱮ ᱠᱚᱥᱴᱚ ᱵᱩᱡᱷᱟᱹᱜᱼᱟ᱾ ᱱᱤᱥᱟᱹ ᱡᱩᱫᱤᱢ ᱫᱚᱦᱚ ᱟᱠᱟᱫᱼᱟ ᱠᱚᱴᱷᱤᱱ ᱠᱟᱹᱢᱤ ᱨᱮᱭᱟᱝ, ᱮᱱᱠᱷᱟᱱ ᱢᱤᱫ ᱫᱤᱱ ᱨᱩᱣᱟᱹ ᱦᱚᱸ ᱨᱩᱣᱟᱹ ᱨᱟᱱ ᱞᱮᱠᱟᱭ ᱠᱟᱹᱢᱤᱭᱟ᱾ ᱫᱤᱱ ᱦᱤᱞᱳᱜ ᱠᱚᱴᱷᱤᱱ ᱠᱟᱹᱢᱤ ᱠᱟᱹᱢᱤᱛᱮ, ᱫᱤᱱ ᱦᱤᱞᱳᱜ ᱟᱢᱟᱜ ᱠᱩᱠᱢᱩ ᱞᱟᱹᱜᱤᱫ ᱠᱟᱹᱢᱤ ᱠᱟᱹᱢᱤᱛᱮ, ᱟᱢ ᱪᱮᱫ ᱵᱟᱢ ᱪᱤᱠᱟᱹ ᱫᱟᱲᱮᱭᱟᱜᱼᱟ? ᱡᱩᱫᱤ ᱟᱢᱮᱢ ᱪᱮᱥᱴᱟᱭᱮᱫᱼᱟ, ᱮᱱᱠᱷᱟᱱ ᱱᱚᱣᱟ ᱥᱟᱨᱟ ᱫᱩᱱᱤᱭᱟᱹ ᱦᱚᱸᱢ ᱵᱚᱫᱚᱞ ᱜᱚᱫ ᱠᱟᱜᱼᱟ᱾ ᱡᱩᱫᱤ ᱱᱚᱣᱟ ᱡᱤᱱᱤᱥ ᱟᱢᱮᱢ ᱟᱥᱟᱭᱮᱫᱼᱟ, ᱮᱱᱠᱷᱟᱱ ᱱᱚᱣᱟ ᱠᱟᱛᱷᱟ ᱩᱭᱦᱟᱹᱨ ᱫᱚᱦᱚ ᱠᱟᱜ ᱢᱮ᱾ ᱢᱤᱫᱴᱤᱡ ᱡᱚᱥ ᱚᱰᱚᱠ ᱛᱮ ᱯᱟᱲᱟᱣ ᱟᱢᱟ ᱟᱢ ᱟᱢᱟᱜ ᱡᱤᱵᱚᱱ ᱞᱟᱹᱜᱤᱫ᱾ ᱵᱤᱱᱟᱹ ᱞᱚᱠᱠᱷᱚ ᱫᱚᱦᱚ ᱟᱛᱮ ᱫᱚ ᱪᱮᱫ ᱞᱮᱠᱟᱨᱮᱢ ᱩᱭᱦᱟᱹᱨᱟ ᱡᱮ ᱵᱟᱝᱟ ᱤᱧ ᱪᱮᱫ ᱞᱟᱹᱜᱤᱫ ᱤᱧ ᱯᱟᱲᱦᱟᱜᱼᱟ ᱢᱮᱱᱛᱮ? ᱤᱧᱟᱹᱜ ᱯᱟᱲᱦᱟᱜ, ᱤᱧᱟᱹᱜ ᱵᱷᱚᱵᱤᱥᱥᱚᱛ, ᱤᱧᱟᱹᱜ ᱡᱤᱵᱚᱱ ᱞᱟᱹᱜᱤᱫ᱾ ᱡᱩᱫᱤ ᱯᱟᱲᱦᱟᱜ ᱨᱮ ᱢᱚᱱᱮ ᱵᱟᱭ ᱞᱟᱜᱟᱜᱼᱟ ᱟᱨ ᱩᱛᱥᱟᱦᱚ ᱠᱚᱢᱚᱜᱼᱟ, ᱮᱱᱠᱷᱟᱱ ᱢᱤᱫ ᱫᱷᱟᱣ ᱟᱢᱨᱤᱱ ᱟᱭᱳᱼᱵᱟᱵᱟᱣᱟᱜ ᱪᱮᱦᱨᱟ ᱠᱚᱭᱚᱜ ᱢᱮ ᱟᱨ ᱩᱭᱦᱟᱹᱨ ᱢᱮ, ᱩᱱᱠᱤᱱ ᱟᱢ ᱞᱟᱹᱜᱤᱫ ᱪᱮᱫ ᱵᱟᱹᱠᱤᱱ ᱪᱤᱠᱟᱹ ᱟᱠᱟᱫᱼᱟ᱾ ᱢᱩᱪᱟᱹᱫ ᱨᱮ ᱟᱨ ᱢᱤᱫᱴᱤᱡ ᱠᱟᱛᱷᱟ ᱩᱭᱦᱟᱹᱨ ᱫᱚᱦᱚ ᱠᱟᱜ ᱢᱮ ᱵᱚᱭᱦᱟ, ᱢᱩᱥᱠᱤᱞ ᱦᱚᱨ ᱛᱮᱢᱟ ᱡᱚᱛᱚ ᱦᱚᱲ ᱜᱮ ᱛᱟᱲᱟᱢ ᱛᱮ ᱯᱟᱲᱟᱜ ᱢᱟ᱾ ᱱᱚᱣᱟ ᱫᱩᱱᱤᱭᱟᱹ ᱨᱮᱭᱟᱝ ᱟᱹᱰᱤ ᱦᱮᱣᱮᱨ ᱥᱟᱹᱨᱤ ᱠᱟᱛᱷᱟ ᱠᱟᱱᱟ᱾ ᱡᱤᱛᱟᱹᱣ ᱟᱭ ᱩᱱᱤ ᱡᱟᱦᱟᱸᱭ ᱫᱤᱱ ᱦᱤᱞᱳᱜ ᱟᱡᱟᱜ ᱠᱩᱠᱢᱩ